ᱚᱱᱟ ᱤᱭᱟᱹᱛᱮ ᱦᱟᱸᱥ ᱦᱟᱸᱥᱤᱞ ᱪᱮᱬᱮ ᱠᱚ ᱢᱮᱛᱟᱫ ᱠᱤᱱᱟᱹ, ᱫᱩ, ᱱᱚᱣᱟ ᱫᱷᱟᱹᱨᱛᱤ ᱯᱩᱨᱤ ᱵᱮᱲᱦᱟᱭ ᱛᱮ ᱩᱰᱟᱹᱣ ᱟᱹᱪᱩᱨᱚᱜ ᱵᱮᱱ, ᱚᱠᱟᱨᱮ ᱱᱩᱠᱤᱱ ᱢᱟᱱᱣᱟ ᱦᱚᱯᱚᱱ ᱛᱟᱦᱮᱱ ᱞᱮᱠᱟᱱ ᱡᱟᱭᱜᱟ ᱥᱤᱲᱤ ᱟᱹᱜᱩᱭ ᱵᱮᱱ ᱟᱨ ᱪᱤᱭᱟᱹ ᱟᱹᱜᱩᱭ ᱵᱮᱱ᱾ ᱛᱚᱵᱮ ᱵᱟᱵᱟ, ᱩᱱᱠᱤᱱ ᱦᱟᱸᱥ ᱦᱟᱸᱥᱤᱞ ᱪᱮᱬᱮ ᱩᱰᱟᱹᱣ ᱱᱟᱠᱤᱱ, ᱩᱰᱟᱹᱣ ᱱᱟᱠᱤᱱ, ᱩᱰᱟᱹᱣ ᱱᱟᱠᱤᱱ, ᱩᱰᱟᱹᱣ ᱱᱟᱠᱤᱱ, ᱪᱟᱞᱟᱣ ᱱᱟᱠᱤᱱ, ᱵᱮᱲᱦᱟᱭ ᱠᱤᱱ ᱩᱰᱟᱹᱣ ᱱᱟ, ᱵᱮᱲᱦᱟᱭ ᱠᱤᱱ ᱩᱰᱟᱹᱣ ᱱᱟ, ᱮᱠᱟᱞ ᱠᱤᱱ ᱪᱟᱞᱟᱣ ᱱᱟ ᱵᱤᱨ ᱦᱟᱹᱥᱩᱨᱚᱜ ᱡᱟᱭᱜᱟ ᱛᱤᱵᱵᱚᱛ ᱫᱤᱥᱚᱢ ᱠᱤᱱ ᱪᱟᱞᱟᱣ ᱱᱟ᱾ ᱛᱤᱵᱵᱚᱛ ᱫᱤᱥᱚᱢ᱾ ᱛᱤᱵᱵᱚᱛ ᱫᱤᱥᱚᱢ ᱠᱤᱱ ᱪᱟᱞᱟᱣ ᱱᱟ, ᱵᱤᱨ ᱦᱟᱹᱥᱩᱨᱚᱜ ᱡᱟᱭᱜᱟ᱾ ᱚᱸᱰᱮ ᱫᱚ ᱟᱹᱰᱤ ᱢᱚᱡᱽ ᱱᱤᱢ ᱫᱟᱨᱮ ᱢᱮᱱᱟᱜᱼᱟ, ᱦᱤᱯᱤᱲ ᱦᱤᱯᱤᱲ᱾ ᱚᱸᱰᱮ ᱫᱚ ᱮᱠᱟᱞᱛᱮ ᱟᱹᱰᱤ ᱢᱚᱡᱽ ᱠᱤᱱ ᱧᱮᱞ ᱟᱹᱜᱩ, ᱪᱤᱭᱟᱹ ᱟᱹᱜᱩ ᱠᱮᱫᱟ ᱟᱨ ᱠᱤᱱ ᱨᱩᱣᱟᱹᱲ ᱦᱮᱡ ᱮᱱᱟ᱾ ᱟᱨ ᱦᱮᱡ ᱠᱟᱛᱮ ᱴᱷᱟᱹᱠᱩᱨ ᱡᱤ ᱢᱮᱛᱟᱣ ᱠᱤᱱ ᱠᱟᱱᱟ, ᱛᱚᱵᱮ ᱪᱤᱭᱟᱹ ᱟᱹᱜᱩ ᱠᱮᱫᱟ ᱵᱮᱱ, ᱧᱮᱞ ᱟᱹᱜᱩ ᱠᱮᱫᱟ ᱵᱮᱱ? ᱦᱮᱸ ᱴᱷᱟᱹᱠᱩᱨ ᱡᱤ, ᱪᱤᱭᱟᱹ ᱟᱹᱜᱩ ᱠᱮᱫᱟᱞᱤᱧ, ᱧᱮᱞ ᱟᱹᱜᱩ ᱠᱮᱫᱟᱞᱤᱧ᱾ ᱢᱟ ᱛᱚᱵᱮ ᱱᱩᱠᱤᱱ ᱢᱟᱱᱣᱟ ᱦᱚᱯᱚᱱ ᱫᱚ ᱚᱸᱰᱮ ᱜᱮ ᱤᱫᱤ ᱠᱟᱛᱮ ᱫᱚᱦᱚ ᱦᱚᱴᱚ ᱠᱟᱹᱠᱤᱱ ᱵᱮᱱ᱾ ᱦᱟᱸᱥ ᱮ ᱜᱩᱜᱩ ᱠᱮᱫᱮᱭᱟ ᱠᱚᱲᱟ ᱜᱤᱫᱽᱨᱟᱹ, ᱦᱟᱸᱥᱤᱞ ᱮ ᱜᱩᱜᱩ ᱠᱮᱫᱮᱭᱟ ᱠᱩᱲᱤ ᱜᱤᱫᱽᱨᱟᱹ᱾ ᱟᱨ ᱠᱤᱱ ᱩᱰᱟᱹᱣ ᱱᱟ, ᱩᱰᱟᱹᱣ ᱱᱟ, ᱩᱰᱟᱹᱣ ᱱᱟ ᱠᱤᱱ, ᱪᱟᱞᱟᱣ ᱱᱟ ᱠᱤᱱ, ᱪᱟᱞᱟᱣ ᱱᱟ ᱠᱤᱱ, ᱮᱠᱟᱞ ᱵᱤᱨ ᱦᱟᱹᱥᱩᱨᱚᱜ ᱡᱟᱭᱜᱟ ᱛᱤᱵᱵᱚᱛ ᱫᱤᱥᱚᱢ ᱠᱤᱱ ᱪᱟᱞᱟᱣ ᱱᱟ᱾ ᱚᱸᱰᱮ ᱠᱤᱱ ᱪᱟᱞᱟᱣ ᱮᱱ ᱠᱷᱟᱱ ᱚᱸᱰᱮ ᱠᱤᱱ ᱫᱚᱦᱚ ᱦᱚᱴᱚ ᱠᱟᱫ ᱠᱤᱱ ᱢᱟᱱᱣᱟ᱾ ᱚᱸᱰᱮ ᱜᱮ ᱟᱫᱚ ᱚᱱᱮ ᱟᱹᱰᱤ ᱛᱮᱫ ᱢᱚᱡᱽ ᱡᱟᱭᱜᱟ, ᱫᱟᱨᱮ ᱱᱟᱹᱲᱤ ᱵᱟᱦᱟ ᱛᱮ ᱥᱟᱡᱟᱣ ᱟᱠᱟᱱ, ᱥᱟᱯᱲᱟᱣ ᱟᱠᱟᱱ, ᱦᱤᱯᱤᱲ ᱦᱤᱯᱤᱲ᱾ ᱚᱸᱰᱮ ᱜᱮ ᱠᱟᱛᱷᱟᱭ ᱵᱟᱵᱟ ᱦᱤᱦᱤᱲᱤ ᱯᱤᱯᱤᱲᱤ ᱫᱚᱠᱚ ᱢᱮᱛᱟᱜ ᱠᱟᱱᱟ᱾ ᱦᱤᱦᱤᱲᱤ ᱯᱤᱯᱤᱲᱤ ᱫᱚ ᱚᱸᱰᱮ ᱠᱟᱱ ᱜᱮᱭᱟ᱾ ᱚᱸᱰᱮ ᱫᱚᱦᱚ ᱦᱚᱴᱚ ᱠᱟᱛᱮ ᱦᱟᱸᱥ ᱦᱟᱸᱥᱤᱞ ᱪᱮᱬᱮ ᱫᱚ ᱨᱩᱣᱟᱹᱲ ᱮᱱᱟ ᱠᱤᱱ᱾ ᱟᱫᱚ ᱱᱤᱱᱟᱹᱜ ᱠᱟᱛᱷᱟ ᱦᱟᱯᱲᱟᱢ ᱠᱚ ᱵᱟᱠᱚ ᱞᱟᱹᱭ ᱦᱚᱴᱚ ᱞᱮᱫ ᱡᱮ ᱩᱱᱠᱤᱱ ᱦᱟᱸᱥ ᱦᱟᱸᱥᱤᱞ ᱪᱮᱬᱮ ᱫᱚ ᱛᱮᱦᱮᱧ ᱫᱷᱟᱹᱨᱤᱡ ᱛᱮ ᱵᱟᱝ ᱫᱚ ᱢᱮᱱᱟᱜ ᱠᱤᱱ, ᱵᱟᱝ ᱫᱚ ᱵᱟᱹᱱᱩᱜ ᱠᱤᱱ, ᱵᱟᱝ ᱫᱚᱠᱤᱱ ᱚᱠᱟᱭᱮᱱ, ᱵᱟᱝ ᱫᱚᱠᱤᱱ ᱵᱚᱸᱜᱟ ᱦᱟᱲᱮᱱ, ᱵᱟᱝ ᱫᱚᱠᱤᱱ ᱵᱚᱸᱜᱟ ᱛᱟᱞᱟᱭᱮᱱ, ᱢᱮᱱᱠᱷᱟᱱ ᱦᱟᱸᱥ ᱦᱟᱸᱥᱤᱞ ᱪᱮᱬᱮ ᱛᱮᱦᱮᱧ ᱫᱷᱟᱹᱨᱤᱡ ᱛᱮ ᱚᱠᱟᱭᱮᱱᱟ ᱠᱤᱱ? ᱧᱩ ᱢᱟᱵᱚᱱ ᱧᱩᱢᱮᱫ ᱠᱤᱱ᱾ ᱧᱩ ᱢᱟᱵᱚᱱ ᱧᱩᱢᱮᱫ ᱠᱤᱱ᱾ ᱩᱱᱨᱮ ᱜᱚᱡ ᱨᱩᱣᱟᱹᱲ ᱠᱟᱛᱮ ᱜᱮ ᱩᱱᱠᱤᱱ ᱫᱚᱠᱤᱱ ᱵᱚᱸᱜᱟ ᱛᱟᱞᱟᱭᱮᱱᱟ᱾ ᱩᱱᱠᱤᱱᱟᱜ ᱠᱟᱹᱦᱱᱤ ᱫᱚ ᱚᱸᱰᱮ ᱜᱮ ᱢᱩᱪᱟᱹᱫ᱾ ᱩᱱᱠᱤᱱᱟᱜ ᱠᱟᱹᱦᱱᱤ ᱫᱚ ᱚᱸᱰᱮ ᱜᱮ ᱢᱩᱪᱟᱹᱫ ᱮᱱᱟ᱾ ᱢᱩᱪᱟᱹᱫ ᱮᱱ ᱛᱟᱹᱠᱤᱱᱟ᱾ ᱦᱮᱸ᱾ ᱟᱫᱚ ᱱᱚᱛᱮ ᱠᱟᱹᱦᱱᱤ ᱵᱚᱫᱚᱞ ᱮᱱᱟ᱾ ᱴᱷᱟᱹᱠᱩᱨᱡᱤ ᱫᱚ ᱢᱟᱨᱟᱝ ᱵᱩᱨᱩᱣᱟᱜ ᱨᱩᱯᱮ ᱫᱷᱟᱨᱚᱱ ᱠᱮᱫᱟ ᱟᱨ ᱩᱱᱠᱤᱱ ᱜᱤᱫᱽᱨᱟᱹ ᱦᱤᱨᱤ ᱠᱤᱱ ᱞᱟᱹᱜᱤᱫ ᱮ ᱪᱟᱞᱟᱣ ᱮᱱᱟ᱾ ᱛᱚᱵᱮ ᱟᱯᱩᱧ᱾ ᱴᱷᱟᱹᱠᱩᱨᱡᱤ ᱫᱚ ᱢᱟᱨᱟᱝ ᱵᱩᱨᱩᱣᱟᱜ ᱨᱩᱯᱮ ᱫᱷᱟᱨᱚᱱ ᱠᱮᱫᱟ ᱟᱨ ᱩᱱᱠᱤᱱ ᱜᱤᱫᱽᱨᱟᱹ ᱦᱤᱨᱤ ᱠᱤᱱ ᱞᱟᱹᱜᱤᱫ ᱮ ᱪᱟᱞᱟᱣ ᱮᱱᱟ᱾ ᱟᱫᱚᱭ ᱪᱟᱞᱟᱣ ᱮᱱᱟ, ᱟᱫᱚᱭ ᱢᱮᱱᱫᱟ, ᱦᱮᱸᱫᱟᱱᱟ ᱜᱚᱲᱚᱢ, ᱠᱩᱲᱤ ᱜᱤᱫᱽᱨᱟᱹᱭ ᱢᱮᱛᱟᱭ ᱠᱟᱱᱟ, ᱟᱨ ᱠᱚᱲᱟ ᱜᱤᱫᱽᱨᱟᱹ ᱫᱚ ᱦᱮᱸᱫᱟᱭᱟ ᱜᱚᱲᱚᱢ, ᱤᱧ ᱢᱟ ᱟᱵᱮᱱ ᱨᱮᱱ ᱜᱚᱲᱚᱢ ᱵᱟᱵᱟ ᱠᱟᱱ ᱜᱮᱪᱚᱧ᱾ ᱱᱚᱜᱼᱚᱭ ᱟᱵᱮᱱ ᱦᱤᱨᱤ ᱵᱮᱱ ᱞᱟᱹᱜᱤᱫ ᱛᱮᱜᱮᱧ ᱦᱮᱡ ᱤᱫᱤ ᱟᱠᱟᱱᱟ᱾ ᱪᱮᱫ ᱞᱮᱠᱟ ᱢᱮᱱᱟᱜ ᱵᱟᱲᱟ ᱵᱮᱱᱟ? ᱚ, ᱟᱢ ᱫᱚ ᱜᱚᱲᱚᱢ ᱵᱟ? ᱦᱮᱸ ᱜᱚᱲᱚᱢ, ᱤᱧ ᱫᱚ ᱜᱚᱲᱚᱢ ᱵᱟ᱾ ᱛᱚᱵᱮ ᱢᱚᱡᱽ ᱜᱮ ᱢᱮᱱᱟᱜ ᱵᱟᱲᱟ ᱞᱤᱧᱟᱹ᱾ ᱟᱫᱚ ᱪᱮᱫ ᱠᱚᱵᱮᱱ ᱡᱚᱢ ᱵᱟᱲᱟᱭᱮᱫᱟ? ᱪᱮᱫ ᱠᱚᱞᱤᱧ ᱡᱚᱢ ᱵᱟᱲᱟᱭᱟ ᱮᱱᱛᱮ? ᱡᱚᱢᱟᱜ ᱦᱚᱪᱚ ᱵᱟᱹᱞᱤᱧ ᱧᱟᱢᱮᱫ, ᱡᱚᱢᱟᱜ ᱦᱚᱪᱚ ᱵᱟᱹᱞᱤᱧ ᱧᱮᱞ ᱟᱠᱟᱫ, ᱪᱮᱫ ᱞᱤᱧ ᱡᱚᱢ ᱵᱟᱲᱟᱭᱟ? ᱛᱚᱵᱮ ᱱᱚᱜᱼᱚ ᱱᱚᱣᱟ ᱡᱮᱨᱟ ᱡᱟᱱᱦᱮ ᱦᱚᱫ ᱵᱮᱱ ᱟᱨ ᱱᱚᱣᱟ ᱜᱮ ᱡᱚᱢ ᱵᱟᱲᱟ ᱦᱟᱛᱟᱲ ᱵᱮᱱ᱾ ᱟᱨ ᱢᱟᱨᱟᱝ ᱵᱩᱨᱩ ᱫᱚ ᱵᱤᱥᱠᱚᱨᱢᱟᱭ ᱢᱮᱛᱟᱣᱟᱫᱮᱭᱟ᱾ ᱩᱱᱤᱭᱟᱜ ᱟᱥᱞᱤ ᱧᱩᱛᱩᱢ ᱫᱚ ᱠᱟᱱ ᱛᱟᱭᱟ ᱡᱚᱜᱚᱱᱱᱟᱛᱷ ᱠᱟᱢᱟᱨ᱾ ᱵᱤᱥᱠᱚᱨᱢᱟᱣᱟᱜ ᱟᱥᱞᱤ ᱧᱩᱛᱩᱢ ᱫᱚ ᱠᱟᱱ ᱛᱟᱭᱟ ᱡᱚᱜᱚᱱᱱᱟᱛᱷ ᱠᱟᱢᱟᱨ᱾ ᱢᱮᱛᱟᱣᱟᱫᱮᱭᱟᱭ, ᱵᱤᱥᱠᱚᱨᱢᱟ, ᱟᱢ ᱱᱩᱠᱤᱱ ᱞᱟᱹᱜᱤᱫ ᱪᱮᱫ ᱠᱤᱱ ᱵᱮᱱᱟᱣ ᱦᱚᱪᱚ ᱢᱮᱭᱟ, ᱚᱱᱟ ᱜᱮᱢ ᱵᱮᱱᱟᱣ ᱠᱤᱱᱟ᱾ ᱵᱟᱹᱨᱤ ᱵᱚᱨᱛᱚᱱᱮᱢ ᱵᱮᱱᱟᱣ ᱠᱤᱱᱟ, ᱟᱨ ᱩᱠᱷᱩᱲ ᱥᱟᱸᱵᱷᱮᱢ ᱵᱮᱱᱟᱣ ᱠᱤᱱᱟ, ᱟᱨ ᱪᱮᱫ ᱠᱤᱱ ᱵᱮᱱᱟᱣ ᱦᱚᱪᱚ ᱢᱮᱭᱟ, ᱚᱱᱟ ᱜᱮᱢ ᱵᱮᱱᱟᱣ ᱠᱤᱱᱟ᱾ ᱚᱱᱮ ᱵᱟᱵᱟ, ᱩᱱᱤ ᱵᱤᱥᱠᱚᱨᱢᱟ ᱫᱚ ᱪᱮᱫ ᱠᱤᱱ ᱵᱮᱱᱟᱣ ᱦᱚᱪᱚᱭᱮᱭᱟ, ᱚᱱᱟ ᱜᱮᱭ ᱵᱮᱱᱟᱣ ᱠᱤᱱᱟ᱾ ᱩᱠᱷᱩᱲ ᱠᱤᱱ ᱵᱮᱱᱟᱣ ᱦᱚᱪᱚ ᱠᱮᱫᱮ, ᱩᱠᱷᱩᱲᱮ ᱵᱮᱱᱟᱣᱟᱫ ᱠᱤᱱ᱾ ᱟᱨ ᱛᱩᱠ ᱥᱟᱢᱟᱴ ᱵᱮᱱᱟᱣ ᱦᱚᱪᱚ ᱠᱮᱫᱮ, ᱚᱱᱟᱭ ᱵᱮᱱᱟᱣᱟᱫ ᱠᱤᱱᱟᱹ᱾ ᱤᱥᱤᱱ ᱞᱟᱹᱜᱤᱫ ᱵᱚᱨᱛᱚᱱ ᱵᱮᱱᱟᱣᱟᱫ ᱠᱤᱱᱟᱹᱭ᱾ ᱟᱫᱚ ᱚᱱᱟ ᱠᱤᱱ ᱦᱚᱫᱟ, ᱦᱩᱲᱩᱝᱟ, ᱟᱨ ᱠᱤᱱ ᱪᱟᱣᱞᱮᱭᱟ, ᱟᱨ ᱠᱤᱱ ᱤᱥᱤᱱ ᱟᱹᱨᱩᱭᱟ᱾ ᱤᱱᱠᱟ ᱜᱮ ᱠᱟᱹᱴᱤᱡ ᱧᱚᱜ ᱜᱮᱭᱟ ᱠᱤᱱ ᱦᱮᱸᱫᱮᱡ ᱯᱮᱸᱫᱮᱡ᱾ ᱟᱨ ᱢᱟᱨᱟᱝ ᱵᱩᱨᱩ ᱥᱚᱢᱚᱭ ᱥᱚᱢᱚᱭ ᱨᱮ ᱜᱚᱲᱚᱢ ᱵᱟᱵᱟ ᱢᱮᱱ ᱠᱟᱛᱮ ᱦᱤᱨᱤ ᱠᱤᱱᱟᱹ, ᱟᱨᱮ ᱵᱩᱫ ᱟᱹᱠᱤᱱᱟ, ᱟᱨᱮ ᱵᱟᱛᱞᱟᱣ ᱟᱹᱠᱤᱱᱟ, ᱟᱨᱮ ᱞᱟᱹᱭ ᱟᱹᱠᱤᱱᱟ, ᱱᱚᱝᱠᱟᱭ ᱵᱮᱱ, ᱦᱟᱱᱠᱟᱭ ᱵᱮᱱ, ᱱᱚᱝᱠᱟᱭ ᱵᱮᱱ, ᱦᱟᱱᱠᱟᱭ ᱵᱮᱱ᱾ ᱚᱱᱠᱟ ᱚᱱᱠᱟᱛᱮ, ᱚᱱᱠᱟ ᱚᱱᱠᱟᱛᱮ ᱥᱮᱭᱟᱱ ᱪᱟᱞᱟᱜ ᱠᱟᱱᱟ ᱠᱤᱱ᱾ ᱥᱮᱭᱟᱱ ᱪᱟᱞᱟᱜ ᱠᱟᱱ ᱠᱷᱟᱡ ᱠᱤᱱ, ᱚᱸᱰᱮ ᱜᱮ ᱠᱩᱢᱵᱟᱹ ᱠᱩᱲᱤᱭᱟᱹ ᱡᱩᱛ ᱟᱫ ᱠᱤᱱᱟᱹᱭ᱾ ᱦᱤᱦᱤᱲᱤ ᱯᱤᱯᱤᱲᱤ ᱨᱮᱜᱮ ᱢᱟᱨᱟᱝ ᱵᱩᱨᱩ ᱫᱚ ᱩᱱᱠᱤᱱ ᱜᱤᱫᱽᱨᱟᱹ ᱞᱟᱹᱜᱤᱫ ᱠᱩᱢᱵᱟᱹ ᱠᱩᱲᱤᱭᱟᱹ ᱫᱚᱭ ᱱᱤᱢ ᱵᱩᱴᱟᱹ ᱨᱮᱭ ᱡᱩᱛ ᱠᱮᱫᱟ᱾ ᱟᱫᱚ ᱚᱸᱰᱮ ᱜᱮ ᱢᱮᱛᱟ ᱠᱤᱱᱟᱹ, ᱱᱚᱸᱰᱮ ᱜᱮ ᱛᱟᱦᱮᱱ ᱵᱮᱱ, ᱢᱟ ᱱᱟᱦᱟᱜ ᱥᱚᱢᱚᱭ ᱥᱚᱢᱚᱭ ᱨᱮᱧ ᱦᱤᱨᱤ ᱵᱮᱱᱟ᱾ ᱢᱟᱨᱟᱝ ᱵᱩᱨᱩ ᱥᱚᱢᱚᱭ ᱥᱚᱢᱚᱭ ᱨᱮ ᱦᱤᱨᱤ ᱠᱤᱱᱟᱹ᱾ ᱞᱟᱹᱴᱩᱜ ᱠᱟᱱᱟ ᱠᱤᱱ, ᱞᱟᱹᱴᱩᱜ ᱠᱟᱱᱟ ᱠᱤᱱ᱾ ᱟᱫᱚ ᱚᱱᱮ ᱩᱱᱠᱤᱱ ᱫᱚ ᱧᱩᱛᱩᱢ ᱠᱮᱫ ᱠᱤᱱᱟᱹᱭ ᱮ ᱯᱤᱞᱪᱩ ᱟᱨ ᱯᱤᱞᱪᱩ ᱠᱚᱲᱟ, ᱯᱤᱞᱪᱩ ᱠᱩᱲᱤ᱾ ᱟᱹᱣᱨᱤ ᱠᱤᱱ ᱵᱩᱰᱷᱤ ᱦᱟᱲᱟᱢᱚᱜᱼᱟ ᱛᱚ᱾ ᱯᱤᱞᱪᱩ ᱠᱚᱲᱟ, ᱯᱤᱞᱪᱩ ᱠᱩᱲᱤ ᱩᱱᱠᱤᱱᱟᱜ ᱧᱩᱛᱩᱢ ᱫᱚ ᱫᱚᱦᱚ ᱠᱮᱫ ᱛᱟᱹᱠᱤᱱᱟᱭ ᱢᱟᱨᱟᱝ ᱵᱩᱨᱩ᱾ ᱟᱫᱚᱭ ᱢᱮᱛᱟ ᱠᱤᱱᱟᱹ, ᱢᱟ ᱱᱟᱦᱟᱜ ᱥᱚᱢᱚᱭ ᱥᱚᱢᱚᱭ ᱨᱮᱧ ᱦᱤᱨᱤ ᱵᱤᱱᱟ, ᱢᱟ ᱱᱟᱦᱟᱜ ᱥᱚᱢᱚᱭ ᱥᱚᱢᱚᱭ ᱨᱮᱧ ᱫᱤᱥᱟᱹ ᱵᱤᱱᱟ᱾ ᱟᱫᱚ ᱚᱱᱠᱟ ᱛᱮᱠᱤᱱ ᱦᱟᱨᱟ ᱪᱟᱞᱟᱜ ᱠᱟᱱ, ᱦᱟᱨᱟ ᱪᱟᱞᱟᱜ ᱠᱟᱱ ᱠᱤᱱ, ᱚᱯᱚᱨ ᱡᱷᱚᱯᱚᱨ ᱠᱤᱱ ᱦᱟᱨᱟᱭᱮᱱ ᱠᱷᱟᱡ, ᱫᱮᱵ ᱢᱩᱱ ᱠᱚ ᱢᱮᱱᱫᱟ, ᱢᱟᱱᱣᱟ ᱢᱟᱠᱤᱱ ᱵᱟᱨᱭᱟ ᱜᱮᱭᱟ ᱦᱳ, ᱛᱚᱵᱮ ᱢᱟᱨᱟᱝ ᱵᱩᱨᱩ, ᱱᱩᱠᱤᱱ ᱠᱷᱚᱡ ᱜᱮ ᱢᱟᱱᱣᱟ ᱥᱟᱸᱜᱮᱜ ᱞᱟᱹᱜᱤᱫ, ᱢᱟᱱᱣᱟ ᱠᱚ ᱵᱟᱹᱰᱟᱹᱜ ᱞᱟᱹᱜᱤᱫ ᱫᱚ ᱩᱯᱟᱹᱭ ᱞᱟᱜᱟᱣ ᱦᱚᱪᱚ ᱠᱤᱱ ᱢᱮ ᱟᱢ ᱜᱮ᱾ ᱟᱫᱚ ᱚᱱᱮ ᱠᱤᱱ ᱥᱮᱭᱟᱱ ᱧᱚᱜ ᱮᱱᱟ, ᱟᱫᱚᱭ ᱢᱮᱛᱟᱣ ᱠᱤᱱ ᱠᱟᱱᱟ, ᱦᱮᱸᱫᱟᱭᱟ ᱯᱤᱞᱪᱩ ᱠᱚᱲᱟ, ᱪᱮᱫ ᱞᱮᱠᱟ ᱢᱮᱱᱟᱜ ᱵᱮᱱᱟ? ᱳ ᱜᱚᱲᱚᱢ ᱵᱟᱵᱟ, ᱢᱚᱡᱽ ᱜᱮᱪᱚ ᱢᱮᱱᱟᱜ ᱞᱤᱧᱟᱹ᱾ ᱢᱚᱡᱽ ᱫᱚ ᱢᱚᱡᱽ ᱢᱮᱱᱟᱜ ᱵᱮᱱ ᱜᱮᱭᱟ, ᱢᱮᱱᱠᱷᱟᱱ ᱢᱤᱫᱴᱮᱡ ᱦᱟᱸᱥ ᱫᱚ ᱵᱟᱵᱮᱱ ᱟᱴᱠᱟᱨ ᱛᱤᱭᱟᱹᱜ ᱟᱠᱟᱫᱟ᱾ ᱟᱫᱚᱭ ᱢᱮᱛᱟᱣ ᱠᱤᱱ ᱠᱟᱱᱟ, ᱢᱤᱫᱴᱮᱡ ᱦᱟᱸᱥ ᱫᱚ ᱵᱟᱵᱮᱱ ᱟᱴᱠᱟᱨ ᱛᱤᱭᱟᱹᱜ ᱠᱟᱫᱟ᱾ ᱦᱮᱸ, ᱫᱮᱞᱟᱝ ᱵᱚᱱ ᱪᱟᱞᱟᱜᱼᱟ ᱴᱤ ᱴᱤ ᱵᱩᱨᱩ ᱛᱮ, ᱨᱟᱹᱱᱩ ᱵᱚ ᱞᱟ ᱟᱹᱜᱩᱭᱟ, ᱦᱟᱺᱰᱤ ᱵᱚ ᱫᱚᱦᱚᱭᱟ, ᱟᱹᱰᱤ ᱥᱤᱵᱤᱞᱟ᱾ ᱴᱤ ᱴᱤ ᱵᱩᱨᱩ ᱵᱚᱱ ᱪᱟᱞᱟᱜᱼᱟ, ᱨᱟᱹᱱᱩ ᱵᱚ ᱞᱟ ᱟᱹᱜᱩᱭᱟ, ᱦᱟᱺᱰᱤ ᱵᱚ ᱫᱚᱦᱚᱭᱟ, ᱟᱹᱰᱤ ᱥᱤᱵᱤᱞᱟ᱾ ᱦᱮᱸ ᱜᱚᱲᱚᱢᱵᱟ, ᱪᱟᱞᱟᱜ ᱟᱵᱚᱱ, ᱫᱮᱞᱟ ᱵᱚᱱ ᱪᱟᱞᱟᱜᱼᱟ᱾ ᱢᱟ ᱛᱚᱵᱮ ᱚᱱᱮ ᱵᱟᱱᱟᱨᱮ ᱤᱫᱤ ᱠᱮᱫ ᱠᱤᱱᱟᱹ ᱵᱟᱵᱟ, ᱵᱟᱱᱟᱨᱮ ᱤᱫᱤ ᱠᱮᱫ ᱠᱤᱱᱟᱹ, ᱴᱤ ᱴᱤ ᱵᱩᱨᱩ ᱠᱚ ᱪᱟᱞᱟᱣᱱᱟ᱾ ᱨᱟᱹᱱᱩ ᱫᱟᱠᱚ ᱞᱟᱭᱫᱟ, ᱟᱫᱚᱭ ᱢᱮᱛᱟᱣ ᱠᱤᱱ ᱠᱟᱱᱟ, ᱤᱭᱟᱹᱭᱟ, ᱵᱟᱠᱚ ᱞᱟ ᱛᱩᱫᱟ ᱨᱟᱹᱱᱩ ᱫᱟ ᱫᱚ, ᱛᱷᱚᱲᱟ ᱜᱟᱱ ᱠᱚ ᱞᱟᱭᱟ, ᱚᱨ ᱛᱮᱜᱮ ᱠᱚ ᱛᱩᱫᱟ, ᱚᱨ ᱛᱩᱫ ᱥᱟᱶ ᱛᱮᱠᱚ ᱜᱩᱲᱫᱟᱹᱣ ᱟᱹᱪᱩᱨ ᱜᱚᱫᱚᱜᱼᱟ, ᱱᱚᱝᱠᱟ ᱱᱚᱝᱠᱟ ᱠᱚ ᱜᱩᱲᱫᱟᱹᱣ ᱟᱹᱪᱩᱨ ᱜᱚᱫᱚᱜᱼᱟ, ᱱᱚᱝᱠᱟ ᱠᱟᱱᱟᱭ ᱩᱱᱤ ᱢᱟᱨᱟᱝ ᱵᱩᱨᱩ ᱫᱚ᱾ ᱟᱫᱚ ᱚᱱᱮ ᱠᱚ ᱛᱩᱫ ᱠᱮᱫᱟ, ᱛᱩᱫ ᱠᱮᱫᱟ ᱠᱚ, ᱛᱩᱫ ᱠᱮᱫᱟ ᱠᱚ, ᱛᱩᱫ ᱠᱮᱫᱟ ᱠᱚ, ᱟᱭᱢᱟ ᱠᱚ ᱛᱩᱫ ᱠᱮᱫᱟ, ᱠᱩᱞᱟᱹᱣ ᱠᱮᱫᱟ ᱠᱚ᱾ ᱟᱫᱚ ᱠᱚ ᱢᱮᱱᱫᱟ, ᱦᱮᱸ, ᱱᱚᱜᱼᱚᱭ ᱪᱚ ᱟᱭᱢᱟ ᱦᱩᱭᱱᱟ, ᱫᱮᱞᱟᱝ ᱵᱚᱱ ᱚᱲᱟᱜ ᱛᱮᱵᱚᱱ ᱪᱟᱞᱟᱜᱼᱟ᱾ ᱟᱫᱚ ᱚᱲᱟᱜ ᱛᱮᱠᱚ ᱦᱤᱡᱩᱜ ᱞᱟᱹᱜᱤᱫ ᱠᱚ ᱨᱤᱭᱟᱹᱜ ᱠᱟᱱᱟ, ᱱᱚᱝᱠᱟ ᱠᱚ ᱨᱤᱭᱟᱹᱜ ᱠᱟᱱᱟ᱾ ᱟᱫᱚᱭ ᱢᱮᱛᱟᱣ ᱠᱤᱱ ᱠᱟᱱᱟ, ᱤᱭᱟᱹᱭᱟ ᱜᱚᱲᱚᱢ, ᱱᱚᱣᱟ ᱫᱚ ᱦᱩᱲᱩᱝ ᱠᱟᱛᱮ ᱱᱚᱣᱟ ᱛᱟᱥᱮ ᱨᱚᱦᱚᱲ ᱵᱮᱱ ᱟᱨ ᱦᱩᱲᱩᱝ ᱠᱟᱛᱮ ᱦᱚᱞᱚᱝ ᱵᱮᱱ, ᱦᱚᱞᱚᱝ ᱠᱟᱛᱮ ᱥᱤᱯᱤ ᱵᱮᱱ, ᱟᱨ ᱥᱤᱯᱤ ᱠᱟᱛᱮ ᱱᱚᱣᱟ ᱡᱟᱱᱦᱮ ᱵᱩᱥᱩᱵ ᱨᱮ ᱪᱟᱯᱟᱫ ᱠᱟᱜ ᱵᱮᱱ᱾ ᱨᱚᱦᱚᱲᱚᱜᱼᱟ, ᱟᱫᱚ ᱱᱟᱦᱟᱜ ᱵᱚᱱ ᱩᱴᱠᱟᱹᱣᱟ᱾ ᱟᱫᱚ ᱵᱟᱵᱟ ᱚᱱᱠᱟ ᱜᱮ ᱥᱟᱹᱨᱤᱜᱮ ᱛᱟᱥᱮ ᱨᱚᱦᱚᱲ ᱠᱮᱫᱟ ᱠᱤᱱ, ᱦᱩᱲᱩᱝ ᱠᱮᱫᱟ ᱠᱤᱱ, ᱦᱚᱞᱚᱝ ᱠᱮᱫᱟ ᱠᱤᱱ, ᱥᱤᱯᱤ ᱠᱮᱫᱟ ᱠᱤᱱ, ᱟᱨ ᱡᱟᱱᱦᱮ ᱵᱩᱥᱩᱵ ᱨᱮᱠᱤᱱ ᱪᱟᱯᱟᱫ ᱠᱟᱫᱟ᱾ ᱟᱨ ᱡᱮᱨᱟ ᱡᱟᱱᱦᱮ ᱦᱚᱫ ᱠᱟᱛᱮ ᱚᱱᱟ ᱵᱚᱨᱛᱚᱱ ᱨᱮ ᱤᱥᱤᱱ ᱦᱚᱪᱚ ᱠᱮᱫ ᱠᱤᱱᱟᱹ, ᱟᱨ ᱚᱱᱟ ᱡᱮᱨᱟ ᱡᱟᱱᱦᱮ ᱪᱟᱣᱞᱮ ᱫᱟᱠᱟ ᱤᱥᱤᱱ ᱦᱚᱪᱚ ᱠᱮᱫ ᱠᱤᱱᱟᱹ, ᱟᱨ ᱚᱱᱟ ᱛᱟᱥᱮ ᱨᱟᱲᱮᱡ ᱦᱚᱪᱚ ᱠᱮᱫ ᱠᱤᱱᱟᱹ, ᱚᱱᱟ ᱨᱟᱹᱱᱩ ᱜᱩᱞᱤ ᱦᱩᱲᱩᱝ ᱜᱩᱸᱰᱟᱹ ᱦᱚᱪᱚ ᱠᱮᱫ ᱠᱤᱱᱟᱹ, ᱟᱨ ᱚᱱᱟ ᱤᱥᱤᱱ ᱟᱠᱟᱱ ᱫᱟᱠᱟ ᱨᱮ ᱥᱤᱯᱤ ᱢᱤᱞᱟᱹᱣ ᱦᱚᱪᱚ ᱠᱮᱫ ᱠᱤᱱᱟᱹ᱾ ᱟᱨ ᱵᱚᱨᱛᱚᱱ ᱨᱮ ᱚᱱᱟᱭ ᱦᱟᱹᱨ ᱦᱚᱪᱚ ᱠᱮᱫ ᱠᱤᱱᱟᱹ, ᱟᱨ ᱚᱱᱟ ᱫᱚᱠᱚ ᱛᱮᱱ ᱠᱟᱫᱟ᱾ ᱟᱛᱱᱟᱜ ᱥᱟᱠᱟᱢ ᱛᱮᱠᱚ ᱛᱮᱱ ᱠᱟᱫᱟ, ᱟᱨ ᱥᱟᱨᱡᱚᱢ ᱥᱟᱠᱟᱢ ᱨᱮ ᱛᱷᱚᱲᱟ ᱜᱟᱱ ᱚᱱᱟ ᱫᱟᱠᱟ ᱢᱮᱨᱟ ᱫᱚᱠᱚ ᱫᱚᱦᱚ ᱠᱟᱫᱟ ᱪᱮᱛᱟᱱ ᱨᱮ᱾ ᱟᱫᱚᱭ ᱢᱮᱛᱟᱫ ᱠᱤᱱᱟᱹ, ᱤᱭᱟᱹ ᱭᱟ ᱜᱚᱲᱚᱢ, ᱢᱟ ᱱᱟᱦᱟᱜ 5 ᱫᱤᱱ 5 ᱢᱟᱦᱟ ᱛᱟᱭᱱᱚᱢ ᱠᱷᱟᱱ ᱜᱮ ᱟᱨᱦᱚᱸ ᱦᱤᱡᱩᱜ ᱟᱹᱧ ᱦᱤᱨᱤ ᱵᱮᱱᱟ᱾ ᱛᱚᱵᱮ ᱵᱟᱵᱟ, ᱟᱫᱚ ᱚᱱᱮ ᱟᱨᱦᱚᱸ 5 ᱢᱟᱦᱟ ᱛᱟᱭᱱᱚᱢ ᱠᱷᱟᱱ ᱜᱮ ᱦᱤᱨᱤ ᱦᱮᱡ ᱮᱱ ᱢᱟᱨᱟᱝ ᱵᱩᱨᱩ ᱜᱚᱲᱚᱢ ᱵᱟ, ᱦᱤᱨᱤ ᱦᱮᱡ ᱮᱱ ᱫᱚ᱾ ᱦᱮᱸ, ᱢᱮᱱᱫᱟᱭ, ᱚᱠᱟᱭᱱᱟ ᱵᱮᱱ ᱜᱚᱲᱚᱢ? ᱢᱮᱱᱟᱜ ᱵᱮᱱᱟ ᱥᱮ ᱵᱟᱝ? ᱚ, ᱜᱚᱲᱚᱢ ᱵᱟ, ᱦᱮᱡ ᱱᱟᱢ? ᱦᱮᱸ ᱵᱮᱴᱟ, ᱦᱮᱡ ᱱᱟᱹᱧ᱾ ᱢᱟ, ᱢᱟ, ᱡᱤᱨᱟᱹᱜ ᱢᱮ, ᱡᱤᱨᱟᱹᱜ ᱢᱮ᱾ ᱟᱫᱚ ᱛᱚᱵᱮ ᱚᱱᱮ ᱩᱱ ᱦᱤᱞᱳᱜ ᱵᱚᱱ ᱫᱚᱦᱚ ᱵᱟᱲᱟ ᱞᱮᱫ, ᱚᱱᱟ ᱫᱚ ᱪᱮᱫ ᱞᱮᱠᱟ ᱟᱹᱭᱠᱟᱹᱜ ᱠᱟᱱᱟ? ᱟᱫᱚ ᱠᱩᱲᱤᱴᱟᱜ ᱮ ᱢᱮᱱ ᱜᱚᱫ ᱠᱮᱫᱟ, ᱤᱭᱟᱹ ᱜᱚᱲᱚᱢ ᱵᱟ, ᱵᱩᱜᱤᱛᱮ ᱥᱚ ᱠᱟᱱ, ᱮᱠᱫᱚᱢ ᱦᱟᱭᱨᱮ ᱨᱟᱸᱜᱟᱣ ᱥᱚ ᱠᱟᱱᱟ, ᱟᱹᱰᱤ ᱨᱟᱸᱜᱟᱣ, ᱟᱹᱰᱤ ᱨᱟᱸᱜᱟᱣ ᱥᱚ ᱠᱟᱱᱟ᱾ ᱦᱮᱸ, ᱛᱚᱵᱮ ᱫᱩᱥᱮ ᱧᱮᱞ ᱢᱮ, ᱤᱥᱤᱱ ᱮᱱᱟ ᱯᱟᱥᱮᱡ᱾ ᱛᱚᱵᱮ ᱩᱱᱤ ᱯᱤᱞᱪᱩ ᱠᱩᱲᱤᱴᱟᱜ ᱧᱮᱞ ᱜᱚᱫ ᱠᱮᱫᱟᱭ, ᱦᱮᱸ ᱜᱚᱲᱚᱢᱵᱟ, ᱤᱥᱤᱱ ᱮᱱᱟ, ᱤᱥᱤᱱ ᱮᱱᱟ᱾ ᱥᱟᱹᱨᱤᱱᱟᱜ᱾ ᱦᱚᱸ, ᱥᱟᱹᱨᱤᱱᱟᱜ ᱠᱟᱱ ᱜᱮᱭᱟ, ᱮᱠᱟᱞ ᱤᱥᱤᱱ ᱮᱱᱟ᱾ ᱟᱫᱚ ᱢᱮᱛᱟᱭ ᱠᱟᱱᱟ, ᱢᱟ ᱛᱚᱵᱮ ᱜᱚᱲᱚᱢ, ᱯᱮᱭᱟ ᱯᱷᱩᱲᱩᱜ ᱢᱮ, ᱯᱮᱭᱟ ᱯᱷᱩᱲᱩᱜ ᱢᱮ᱾ ᱟᱫᱚ ᱯᱮᱭᱟᱭ ᱯᱷᱩᱲᱩᱜ ᱦᱚᱪᱚ ᱠᱮᱫᱮᱭᱟ᱾ ᱟᱨ ᱢᱤᱫᱴᱮᱡ ᱯᱷᱩᱲᱩᱜ ᱛᱮᱫᱚ ᱫᱮᱱ ᱚᱱᱟ ᱛᱟᱝ ᱟᱹᱜᱩᱭ ᱢᱮ ᱟᱨ ᱵᱷᱩᱨᱟᱹ ᱟᱹᱜᱩᱭ ᱢᱮ, ᱚᱱᱟ ᱠᱷᱚᱡ ᱜᱮ, ᱟᱨ ᱟᱞᱚᱢ ᱫᱩᱞ ᱨᱩᱣᱟᱹᱲᱟ᱾ ᱪᱚᱰᱚᱨ ᱦᱟᱺᱰᱤ ᱫᱚ ᱵᱟᱠᱚ ᱫᱩᱞ ᱨᱩᱣᱟᱹᱲᱟ᱾ ᱢᱤᱫ ᱢᱚᱦᱰᱟ ᱠᱚ ᱛᱟᱝᱟ ᱟᱨ ᱠᱚ ᱟᱹᱜᱩᱭᱟ᱾ ᱦᱮᱸ, ᱟᱫᱚ ᱚᱱᱮ ᱩᱱᱤ ᱯᱤᱞᱪᱩ ᱠᱚᱲᱟ ᱜᱮ ᱥᱟᱢᱟᱝ ᱦᱚᱪᱚ ᱠᱮᱫᱮᱭᱟᱭ ᱪᱚᱰᱚᱨ ᱞᱟᱹᱜᱤᱫ, ᱤᱠᱲᱩᱢ ᱦᱚᱪᱚ ᱠᱮᱫᱮᱭᱟᱭ ᱪᱚᱰᱚᱨ ᱞᱟᱹᱜᱤᱫ᱾ ᱟᱫᱚ ᱢᱮᱛᱟᱭ ᱠᱟᱱᱟᱭ, ᱢᱟ ᱛᱚᱵᱮ ᱵᱟᱠᱷᱮᱬ ᱢᱮ, ᱱᱚᱣᱟ ᱯᱷᱩᱲᱩᱜ ᱨᱮᱭᱟᱜ ᱫᱚ ᱢᱟᱨᱟᱝ ᱵᱩᱨᱩ ᱧᱩᱛᱩᱢ ᱛᱮ ᱦᱤᱨᱤᱡ ᱢᱮ᱾ ᱡᱚᱦᱟᱨ ᱛᱚᱵᱮ ᱠᱷᱟᱡ ᱢᱟᱨᱟᱝ ᱵᱩᱨᱩ, ᱛᱟᱝ ᱫᱟᱜ, ᱛᱟᱯᱟᱝ ᱫᱟᱜ ᱮᱢᱟᱢ ᱠᱟᱱ, ᱪᱟᱞᱟᱢ ᱠᱟᱱ, ᱱᱤᱭᱟᱹ ᱜᱮ ᱠᱩᱥᱤ ᱛᱮ, ᱨᱟᱹᱥᱠᱟᱹ ᱛᱮ ᱟᱛᱟᱝ ᱠᱟᱜ ᱢᱮ, ᱪᱮᱨᱮᱡ ᱠᱟᱜ ᱢᱮ, ᱢᱟᱨᱟᱝ ᱠᱟᱜ ᱢᱮ᱾ ᱱᱚᱣᱟ ᱫᱷᱟᱹᱨᱛᱤ ᱨᱮ ᱢᱤᱫ ᱫᱤᱱ ᱢᱟᱱᱣᱟ ᱵᱟᱲᱮ ᱠᱚ ᱵᱟᱹᱰ ᱠᱚᱜ ᱢᱟ, ᱡᱩᱜᱽ ᱡᱩᱜᱽ ᱢᱟᱱᱣᱟ ᱵᱟᱲᱮ ᱠᱚ ᱥᱟᱸᱜᱮ ᱠᱚᱜ ᱢᱟ, ᱢᱤᱫ ᱵᱩᱫᱟᱹ ᱢᱟᱫ ᱠᱷᱚᱡ ᱵᱟᱨ ᱵᱩᱫᱟᱹᱜ ᱢᱟ, ᱵᱟᱨ ᱵᱩᱫᱟᱹ ᱠᱷᱚᱡ ᱢᱚᱬᱮ ᱵᱩᱫᱟᱹᱜ ᱢᱟ᱾ ᱦᱮᱸ, ᱢᱟ ᱱᱚᱣᱟ ᱯᱷᱩᱲᱩᱜ ᱫᱚ ᱫᱚᱦᱚᱭ ᱢᱮ᱾ ᱟᱨ ᱱᱤᱭᱟᱹᱴᱟᱜ ᱨᱮᱭᱟᱜ ᱢᱟ ᱫᱩᱞᱟᱭ ᱢᱮ, ᱱᱤᱭᱟᱹᱴᱟᱜ ᱨᱮᱭᱟᱜ᱾ ᱦᱮᱸ, ᱟᱫᱚ ᱚᱱᱮ ᱯᱤᱞᱪᱩ ᱠᱚᱲᱟ ᱫᱚ ᱟᱨᱦᱚᱸᱭ ᱪᱚᱰᱚᱨ ᱦᱚᱪᱚᱭᱮᱫᱮ ᱠᱟᱱᱟ, ᱱᱤᱭᱟᱹᱴᱟᱜ ᱫᱚ ᱯᱤᱞᱪᱩ ᱦᱟᱲᱟᱢ ᱧᱩᱛᱩᱢ ᱛᱮ ᱢᱟ ᱦᱤᱨᱤᱡ ᱢᱮ᱾ ᱡᱚᱦᱟᱨ ᱛᱚᱵᱮ ᱠᱷᱟᱡ ᱯᱤᱞᱪᱩ ᱦᱟᱲᱟᱢ, ᱮᱢᱟᱢ ᱠᱟᱱ, ᱪᱟᱞᱟᱢ ᱠᱟᱱ, ᱛᱟᱝ ᱫᱟᱜ, ᱛᱟᱯᱟᱝ ᱫᱟᱜ, ᱦᱤᱨᱤᱡᱮᱫ ᱠᱟᱱ, ᱯᱟᱹᱥᱤᱨᱮᱫ ᱠᱟᱱ, ᱱᱤᱭᱟᱹ ᱜᱮ ᱠᱩᱥᱤ ᱛᱮ, ᱨᱟᱹᱥᱠᱟᱹ ᱛᱮ ᱟᱛᱟᱝ ᱠᱟᱜ, ᱛᱮᱞᱟ ᱠᱟᱜ ᱢᱮ᱾ ᱟᱨ ᱱᱚᱣᱟ ᱫᱷᱟᱹᱨᱛᱤ ᱡᱩᱜᱽ ᱡᱩᱜᱽ ᱛᱟᱦᱮᱱ ᱵᱟᱲᱮ, ᱱᱚᱣᱟ ᱫᱷᱟᱹᱨᱛᱤ ᱯᱩᱨᱤ ᱨᱮ ᱢᱟᱱᱣᱟ ᱛᱮ ᱯᱮᱨᱮᱡ ᱠᱚᱜ, ᱥᱟᱨᱮᱲ ᱠᱚᱜ ᱢᱟ᱾ ᱚᱱᱮ ᱚᱱᱠᱟᱭ ᱵᱟᱠᱷᱮᱬ ᱦᱚᱪᱚᱭᱮᱫᱮ ᱠᱟᱱᱟ᱾ ᱚᱱᱟ ᱫᱚ ᱢᱟᱨᱟᱝ ᱵᱩᱨᱩᱣᱟᱜ ᱵᱩᱫᱷ ᱠᱟᱱ ᱜᱮᱭᱟ, ᱢᱟᱨᱟᱝ ᱵᱩᱨᱩᱣᱟᱜ ᱥᱤᱠᱷᱟᱹᱣ ᱠᱟᱱ ᱜᱮᱭᱟ᱾ ᱟᱨ ᱢᱟ ᱢᱤᱫ ᱯᱷᱩᱲᱩᱜ ᱱᱚᱛᱮᱭᱟᱭ ᱢᱮ᱾ ᱟᱨ ᱢᱤᱫ ᱯᱷᱩᱲᱩᱜ ᱮ ᱱᱚᱛᱮ ᱦᱚᱪᱚ ᱠᱮᱫᱮᱭᱟ᱾ ᱟᱨ ᱮ ᱢᱮᱛᱟᱭ ᱠᱟᱱᱟ, "ᱱᱚᱣᱟ ᱫᱚ ᱯᱤᱞᱪᱩ ᱵᱩᱰᱷᱤ ᱧᱩᱛᱩᱢ ᱛᱮ ᱢᱟ ᱦᱤᱨᱤᱡ ᱢᱮ᱾ ᱟᱫᱚ ᱢᱟ ᱵᱟᱠᱷᱮᱬ ᱢᱮ, ᱡᱚᱦᱟᱨ ᱛᱚᱵᱮ ᱠᱷᱟᱡ ᱯᱤᱞᱪᱩ ᱵᱩᱰᱷᱤ, ᱱᱚᱜᱼᱚᱭ ᱛᱟᱝ ᱫᱟᱜ ᱛᱟᱯᱟᱝ ᱫᱟᱜ ᱮᱢᱟᱢ ᱠᱟᱱ, ᱪᱟᱞᱟᱢ ᱠᱟᱱ, ᱢᱟ ᱠᱩᱥᱤᱛᱮ ᱨᱟᱹᱥᱠᱟᱹ ᱛᱮ ᱟᱛᱟᱝ ᱠᱟᱜ, ᱛᱮᱞᱟ ᱠᱟᱜ, ᱪᱮᱨᱮᱡ ᱠᱟᱜ, ᱢᱟᱨᱟᱝ ᱠᱟᱜ ᱢᱮ᱾ ᱟᱨ ᱱᱚᱣᱟ ᱫᱷᱟᱹᱨᱛᱤ ᱯᱩᱨᱤ ᱛᱟᱦᱮᱱ ᱵᱷᱳᱨ ᱡᱩᱜᱽ ᱡᱩᱜᱽ ᱢᱟᱱᱣᱟ ᱵᱟᱲᱮ ᱵᱟᱹᱲ ᱠᱚ, ᱥᱟᱸᱜᱮ ᱠᱚ, ᱟᱨ ᱡᱮᱢᱚᱱ ᱠᱟᱛᱷᱟ ᱵᱟᱲᱮ ᱛᱟᱦᱮᱸ ᱠᱚ᱾" ᱦᱮᱸ, ᱪᱚᱰᱚᱨ ᱢᱩᱪᱟᱹᱫ ᱠᱮᱫᱟᱭ᱾ ᱟᱫᱚᱭ ᱢᱮᱛᱟᱭ ᱠᱟᱱᱟ, "ᱢᱟ ᱛᱚᱵᱮ, ᱱᱚᱜᱼᱚᱭ ᱱᱤᱭᱟᱹᱴᱟᱜ ᱨᱮᱭᱟᱜ ᱫᱚ ᱢᱟ ᱟᱢ ᱪᱮᱯᱮᱡ ᱜᱚᱫ ᱠᱟᱜ ᱢᱮ, ᱟᱨ ᱱᱤᱭᱟᱹᱴᱟᱜ ᱨᱮᱭᱟᱜ ᱫᱚ ᱢᱟ ᱦᱟᱱᱟ ᱜᱚᱲᱚᱢ ᱠᱩᱲᱤ, ᱢᱟ ᱟᱢ ᱪᱮᱯᱮᱡ ᱜᱚᱫ ᱠᱟᱜ ᱢᱮ᱾ ᱦᱮᱸ, ᱟᱨ ᱱᱤᱭᱟᱹᱴᱟᱜ ᱨᱮᱭᱟᱜ ᱫᱚ ᱤᱧ᱾" ᱟᱫᱚ ᱩᱱᱤ ᱫᱚ ᱵᱟᱭ ᱢᱚᱪᱟ ᱥᱮᱫ ᱫᱚ ᱢᱟᱨᱟᱝ ᱵᱩᱨᱩ ᱫᱚᱭ ᱪᱮᱯᱮᱡ ᱞᱮᱫᱟ, ᱟᱸᱫᱷᱟ ᱠᱮᱫ ᱠᱤᱱᱟᱹᱭ, ᱱᱚᱣᱟ ᱛᱟᱨᱮᱱ ᱯᱷᱟᱸᱠ ᱛᱮᱭ ᱱᱟᱛᱮ ᱜᱚᱞ ᱠᱟᱫᱟ᱾ ᱦᱮᱸ, ᱛᱟᱨᱮᱱ ᱯᱷᱟᱸᱠ ᱛᱮᱭ ᱱᱟᱛᱮ ᱜᱚᱞ ᱠᱟᱫᱟ, ᱵᱟᱭ ᱢᱚᱪᱟ ᱥᱮᱫ ᱫᱚᱭ ᱤᱫᱤ ᱞᱮᱫᱟ᱾ ᱟᱫᱚ ᱤᱱᱟᱹ ᱠᱤᱱ ᱪᱮᱯᱮᱡ ᱠᱮᱫᱟ, ᱦᱤᱨᱤᱡ ᱥᱟᱨᱮᱡ᱾ ᱟᱫᱚᱭ ᱢᱮᱛᱟᱭ ᱠᱟᱱᱟ, "ᱦᱮᱸ, ᱫᱳ, ᱫᱳ ᱱᱟ, ᱫᱳ ᱱᱟ ᱜᱚᱲᱚᱢ ᱠᱩᱲᱤ, ᱫᱳ ᱟᱹᱜᱩᱭ ᱢᱮ, ᱚᱱᱟ ᱟᱨ ᱫᱮᱱ ᱵᱚᱱ ᱠᱷᱟᱨᱪᱟ ᱞᱮᱜᱮ᱾" ᱟᱫᱚ ᱛᱟᱝ ᱟᱹᱜᱩᱭᱮᱫᱟᱭ᱾ ᱞᱟᱦᱟ ᱨᱮᱫᱚ ᱚᱱᱟ ᱢᱮᱨᱟ ᱠᱚ ᱢᱮᱛᱟᱜ ᱠᱟᱱ, ᱚᱱᱟ ᱫᱚ ᱪᱟᱠᱷᱟ ᱦᱟᱺᱰᱤ ᱠᱚ ᱧᱩᱛᱩᱢ ᱠᱮᱫᱟ᱾ ᱱᱤᱛ ᱦᱚᱸ ᱚᱱᱟ ᱨᱮᱭᱟᱜ ᱟᱹᱨᱤᱪᱟᱹᱞᱤ ᱢᱮᱱᱟᱜ ᱜᱮᱛᱟ ᱵᱚᱱᱟ, ᱛᱷᱚᱲᱟ ᱢᱮᱨᱟ ᱫᱚᱵᱚᱱ ᱵᱷᱮᱜᱟᱨ ᱠᱟᱜ ᱜᱮᱭᱟ᱾ ᱱᱚᱰᱮ ᱱᱤᱛ ᱥᱤᱨᱡᱟᱹᱣᱟᱜ ᱫᱚ ᱵᱟᱝ ᱠᱟᱱᱟ, ᱮᱱᱟᱱ ᱨᱮ ᱥᱤᱨᱡᱟᱹᱣᱟᱜ ᱠᱟᱱᱟ᱾ ᱫᱮᱵᱽᱢᱩᱱ ᱠᱚᱣᱟᱜ ᱞᱤᱞᱟᱹ ᱠᱟᱱᱟ, ᱫᱮᱵᱽᱢᱩᱱ ᱠᱚᱣᱟᱜ ᱥᱤᱠᱷᱟᱹᱣ ᱥᱟᱢᱡᱷᱟᱣ, ᱥᱤᱠᱷᱟᱹᱣ ᱯᱟᱲᱦᱟᱣ ᱠᱟᱛᱷᱟ ᱠᱟᱱᱟ᱾ ᱴᱷᱤᱠ ᱜᱮᱭᱟ᱾ ᱟᱫᱚ ᱚᱱᱮ ᱛᱚᱵᱮ ᱫᱚ ᱧᱩ ᱧᱩ ᱛᱮ, ᱧᱩ ᱧᱩ ᱛᱮ ᱢᱟᱨᱟᱝ ᱵᱩᱨᱩ ᱥᱟᱢᱟᱝ ᱨᱮᱜᱮ ᱵᱟᱝ ᱫᱚᱠᱤᱱ ᱵᱷᱤᱡᱟᱹᱣ ᱟᱹᱠᱤᱱ ᱠᱟᱱ, ᱵᱟᱝ ᱫᱚᱠᱤᱱ ᱨᱚᱥᱟᱵ ᱠᱟᱱ, ᱛᱚᱵᱮ ᱢᱟ ᱵᱤᱡᱽᱞᱤ ᱵᱟᱲᱟ ᱡᱚᱝ ᱠᱟᱱ ᱠᱤᱱ ᱩᱱᱠᱤᱱ ᱯᱤᱞᱪᱩ ᱠᱚᱲᱟ ᱯᱤᱞᱪᱩ ᱠᱩᱲᱤ᱾ ᱟᱨ ᱢᱟᱨᱟᱝ ᱵᱩᱨᱩ ᱢᱩᱞᱩᱡ ᱢᱩᱞᱩᱡ ᱮ ᱞᱟᱸᱫᱟᱭᱮᱫᱟ᱾ ᱟᱫᱚ ᱱᱚᱝᱠᱟ ᱠᱚ ᱨᱚᱲᱫᱟ, ᱱᱚᱝᱠᱟ᱾ ᱠᱚᱣᱟᱜ ᱦᱟᱭᱨᱮ ᱧᱚᱲᱚᱡ, ᱚᱠᱚᱭᱴᱟᱜ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱩᱰᱤᱧ ᱦᱩᱰᱤᱧ ᱴᱤᱯᱥᱩ ᱦᱟᱺᱰᱤ, ᱵᱟᱝ ᱫᱚ ᱠᱷᱚᱫᱤ ᱠᱟᱱ, ᱵᱟᱝ ᱫᱚ ᱢᱟᱹᱨᱠᱷᱩ ᱠᱟᱱ᱾ ᱦᱟᱭ ᱨᱮ ᱧᱚᱲᱚᱡ ᱧᱚᱲᱚᱡ ᱧᱩ᱾ ᱚᱱᱠᱟ ᱚᱱᱠᱟᱛᱮ ᱵᱟᱝ ᱫᱚ ᱵᱷᱤᱡᱟᱹᱣᱟᱫ ᱠᱚ, ᱵᱟᱝ ᱫᱚ ᱪᱤᱠᱟᱣᱟᱫ ᱠᱚ, ᱯᱤᱞᱪᱩ ᱠᱚᱲᱟ ᱯᱤᱞᱪᱩ ᱠᱩᱲᱤ ᱵᱩᱜᱤ ᱛᱮᱠᱤᱱ ᱵᱤᱡᱽᱞᱤ ᱵᱟᱲᱟ ᱡᱚᱝ ᱠᱟᱱ, ᱟᱨ ᱵᱩᱜᱤ ᱛᱮ ᱛᱟᱭᱚᱢ ᱛᱮᱢᱟ ᱠᱤᱱ ᱜᱟᱹᱫᱩᱡᱚᱜ ᱠᱟᱱ᱾ ᱟᱨ ᱢᱟᱨᱟᱝ ᱵᱩᱨᱩ ᱢᱩᱞᱩᱡ ᱢᱩᱞᱩᱡ ᱮ ᱞᱟᱸᱫᱟᱭᱮᱫᱟ᱾ ᱦᱮᱸ, ᱵᱟᱛᱨᱟᱣ ᱠᱟᱱ ᱜᱮᱭᱟ ᱦᱟᱺᱰᱤ ᱫᱚ᱾ ᱦᱮᱸ, ᱢᱟᱨᱟᱝ ᱵᱩᱨᱩ ᱨᱮᱭᱟᱜ, ᱴᱤ ᱴᱤ ᱵᱩᱨᱩ ᱨᱮᱭᱟᱜ ᱨᱟᱹᱱᱩ ᱠᱟᱱᱟ, ᱵᱟᱝ ᱵᱟᱛᱨᱟᱣᱟ? ᱵᱟᱛᱨᱟᱣ ᱩᱛᱟᱹᱨ ᱠᱟᱱ ᱠᱷᱟᱡ ᱫᱚ ᱴᱷᱤᱠ᱾ ᱛᱚᱵᱮ ᱵᱟᱵᱟ, ᱮᱸᱰᱮᱠᱷᱟᱱ ᱩᱱᱤ ᱫᱚ ᱩᱱᱠᱤᱱ ᱜᱟᱹᱫᱩᱡᱚᱜ, ᱜᱟᱹᱫᱩᱡᱚᱜ, ᱪᱮᱨᱮᱡᱚᱜ, ᱜᱟᱹᱫᱩᱡᱚᱜ, ᱪᱮᱨᱮᱡᱚᱜ ᱮ ᱵᱟᱹᱜᱤᱭᱟᱫ ᱠᱤᱱᱟᱹ ᱟᱨ ᱠᱤᱱ ᱠᱟᱪᱟ ᱠᱩᱪᱟᱹᱭᱮᱱᱟ ᱟᱨ ᱚᱨ ᱥᱟᱢᱦᱟ ᱦᱚᱴᱚ ᱠᱟᱫ ᱠᱤᱱᱟᱹ ᱢᱟᱨᱟᱝ ᱵᱩᱨᱩ ᱜᱮ᱾ ᱦᱮᱸ, ᱵᱩᱞᱮᱱ ᱠᱷᱟᱡ ᱫᱚᱠᱤᱱ ᱚᱨ ᱥᱟᱢᱦᱟ ᱦᱚᱴᱚ ᱠᱟᱜ ᱠᱤᱱᱟᱹᱭ᱾ ᱢᱟᱨᱟᱝ ᱵᱩᱨᱩ ᱛᱤᱱᱟᱹᱜ ᱦᱩᱸᱥᱤᱭᱟᱹᱨ, ᱠᱷᱩᱵ ᱥᱮᱛᱟᱜ ᱨᱮᱪᱚᱭ ᱦᱮᱡ ᱟᱠᱟᱱ ᱫᱚᱥᱟᱨ ᱦᱤᱞᱳᱜ ᱢᱟ᱾ ᱠᱷᱩᱵ ᱥᱮᱛᱟᱜ ᱨᱮᱪᱚᱭ ᱦᱮᱡ ᱟᱠᱟᱱ᱾ ᱛᱤᱱᱟᱹᱜ ᱢᱟᱨᱟᱝ ᱦᱩᱸᱥᱤᱭᱟᱹᱨ ᱵᱚᱞᱮ ᱢᱟᱨᱟᱝ ᱵᱩᱨᱩ᱾ ᱚᱠᱟᱭᱮᱱᱟ ᱵᱮᱱ ᱱᱟ ᱜᱚᱲᱚᱢ? ᱦᱚᱦᱚᱭ ᱫᱟᱭ᱾ ᱚᱠᱟᱭᱮᱱᱟ ᱵᱮᱱ ᱱᱟ ᱜᱚᱲᱚᱢ? ᱵᱟᱠᱤᱱ ᱜᱚᱝ ᱫᱟ᱾ ᱯᱤᱞᱪᱩ ᱠᱚᱲᱟ ᱯᱤᱞᱪᱩ ᱠᱩᱲᱤ ᱵᱟᱠᱤᱱ ᱜᱚᱝ ᱫᱟ᱾ ᱢᱤᱫᱴᱮᱡ ᱦᱟᱱᱟ ᱠᱚᱱᱟ ᱨᱮ ᱪᱩᱠᱩ ᱟᱠᱟᱱᱟ, ᱢᱤᱫᱴᱮᱡ ᱱᱟᱣᱟ ᱠᱚᱱᱟ ᱨᱮ ᱪᱩᱠᱩ ᱟᱠᱟᱱᱟ᱾ ᱟᱫᱚ ᱚᱱᱟ ᱴᱟᱹᱴᱤ, ᱠᱩᱢᱵᱟᱹ ᱠᱩᱲᱤᱭᱟᱹ ᱴᱟᱹᱴᱤ ᱦᱟᱱᱟ ᱥᱟ ᱠᱷᱚᱡ ᱜᱮ ᱩᱱᱤ ᱯᱤᱞᱪᱩ ᱠᱩᱲᱤ ᱨᱚᱲ ᱫᱟ, "ᱤᱭᱟᱹ ᱜᱚᱲᱚᱢ ᱵᱟ, ᱵᱟᱹᱞᱤᱧ ᱜᱚᱝ ᱮᱫ ᱢᱮ, ᱵᱟᱹᱞᱤᱧ ᱩᱰᱩᱠᱚᱜ ᱠᱟᱱ, ᱦᱟᱺᱰᱤ ᱧᱩ ᱛᱮ ᱞᱤᱧ ᱵᱩᱞ ᱵᱟᱲᱟᱭᱮᱱᱟ, ᱪᱮᱫ ᱠᱚᱪᱚ ᱞᱤᱧ ᱨᱚᱲ ᱵᱟᱹᱲᱤᱡ ᱠᱮᱫᱟ, ᱟᱫᱚ ᱩᱰᱩᱠᱚᱜ ᱦᱚᱪᱚ ᱞᱤᱧ ᱞᱟᱡᱟᱜ ᱠᱟᱱ, ᱮᱱᱛᱮ ᱩᱞᱩᱢ ᱜᱮᱭᱟᱞᱤᱧ᱾" ᱚᱱᱮ ᱠᱤᱱ ᱩᱯᱨᱩᱢᱚᱜ ᱠᱟᱱᱟ, ᱚᱱᱮ ᱠᱤᱱ ᱞᱟᱡᱟᱜ ᱠᱟᱱᱟ, ᱚᱱᱮ ᱠᱤᱱ ᱵᱟᱰᱟᱭᱚᱜ ᱠᱟᱱᱟ ᱵᱚᱞᱮ ᱟᱹᱞᱤᱧ ᱫᱚᱞᱤᱧ ᱩᱞᱩᱢ ᱜᱮᱭᱟ᱾ ᱟᱫᱚ ᱢᱟᱨᱟᱝ ᱵᱩᱨᱩ ᱚᱸᱰᱮ ᱜᱮ ᱡᱟᱹᱱᱩᱢ ᱫᱟᱨᱮ ᱛᱟᱦᱮᱸ ᱠᱟᱱᱟ᱾ ᱡᱟᱹᱱᱩᱢ ᱫᱟᱨᱮ ᱨᱮ ᱞᱩᱜᱩ ᱞᱩᱢᱟᱹᱝ ᱠᱚ ᱛᱚᱞ ᱟᱠᱟᱱ ᱛᱟᱦᱮᱸᱜᱼᱟ᱾ ᱡᱟᱹᱱᱩᱢ ᱫᱟᱨᱮ ᱨᱮ ᱞᱩᱜᱩ ᱞᱩᱢᱟᱹᱝ ᱠᱚ ᱛᱚᱞ ᱟᱠᱟᱱ ᱛᱟᱦᱮᱸᱜᱼᱟ᱾ ᱩᱱᱠᱩ ᱞᱩᱜᱩ ᱞᱩᱢᱟᱹᱝ ᱛᱤᱭᱟᱹᱜ ᱠᱟᱛᱮ ᱟᱨ ᱥᱩᱛᱟᱹᱢ ᱛᱤᱨᱦᱟᱹᱞ ᱠᱟᱛᱮ ᱟᱨ ᱫᱷᱚᱨᱚᱢ ᱫᱟᱯᱟᱞ ᱠᱤᱪᱨᱤᱡ ᱞᱮᱠᱟ ᱚᱱᱟᱭ ᱵᱮᱱᱟᱣ ᱠᱮᱫᱟ ᱟᱨᱮ ᱞᱮᱵᱫᱟᱣᱟᱫ ᱠᱤᱱᱟ᱾ ᱟᱨᱮ ᱞᱮᱵᱫᱟᱣᱟᱫ ᱠᱤᱱᱟ᱾ ᱞᱮᱵᱫᱟᱣᱟᱫ ᱠᱤᱱ ᱠᱷᱟᱡ ᱫᱚᱭ ᱛᱚᱵᱮ ᱚᱱᱮ ᱠᱤᱱ ᱫᱷᱚᱨᱚᱢ ᱫᱟᱯᱟᱞ ᱠᱤᱱ ᱮᱥᱮᱫ ᱮᱱᱟ ᱟᱨ ᱜᱚᱲᱚᱢ ᱵᱟᱵᱟ ᱥᱟᱢᱟᱝ ᱨᱮᱠᱤᱱ ᱩᱰᱩᱠ ᱮᱱᱟ᱾ ᱟᱫᱚᱭ ᱢᱮᱛᱟᱣ ᱠᱤᱱ ᱠᱟᱱᱟ, ᱛᱚᱵᱮ ᱩᱱᱠᱤᱱ ᱠᱤᱱ ᱢᱮᱱᱫᱟ, "ᱜᱚᱲᱚᱢ ᱵᱟᱵᱟ, ᱟᱹᱰᱤ ᱛᱮᱫ ᱞᱤᱧ ᱞᱟᱡᱟᱣ ᱯᱟᱲᱟᱭᱮᱱᱟ, ᱪᱮᱫ ᱞᱤᱧ ᱢᱮᱱᱟ, ᱜᱟᱹᱞᱛᱤ ᱠᱮᱫᱟᱞᱤᱧ, ᱵᱟᱹᱲᱤᱡ ᱠᱮᱫᱟᱞᱤᱧ᱾" ᱟᱫᱚᱭ ᱢᱮᱱᱫᱟ ᱢᱟᱨᱟᱝ ᱵᱩᱨᱩ ᱫᱚ, "ᱫᱩᱨᱮ ᱜᱚᱲᱚᱢ ᱵᱟᱪᱚ, ᱟᱹᱰᱤ ᱵᱟᱛᱨᱟᱣ ᱠᱟᱱᱟ ᱱᱤᱭᱟᱹ ᱫᱚᱢ ᱫᱚ, ᱟᱹᱰᱤ ᱵᱟᱛᱨᱟᱣ ᱠᱟᱱᱟ᱾ ᱡᱮᱨᱟ ᱡᱟᱱᱮ ᱨᱮᱭᱟᱜ ᱦᱟᱺᱰᱤ᱾ ᱡᱮᱨᱟ ᱡᱟᱱᱮ ᱨᱮᱭᱟᱜ ᱦᱟᱺᱰᱤ, ᱴᱤᱴᱤ ᱵᱩᱨᱩ ᱨᱮᱭᱟᱜ ᱨᱟᱹᱱᱩ, ᱟᱨᱮ ᱵᱟᱛᱨᱟᱣ᱾ ᱢᱟ ᱛᱚᱵᱮᱧ ᱪᱟᱞᱟᱜ ᱠᱟᱱᱟ᱾" ᱢᱟᱨᱟᱝ ᱵᱩᱨᱩ ᱜᱚᱲᱚᱢ ᱵᱟᱭ ᱢᱮᱱᱫᱟ, "ᱢᱟ ᱛᱚᱵᱮᱧ ᱪᱟᱞᱟᱜ ᱠᱟᱱᱟ, ᱟᱨᱦᱚᱸ ᱮᱠᱟᱞ ᱱᱟᱦᱟᱜ ᱯᱮ ᱢᱟᱦᱟ ᱩᱛᱟᱹᱨ, ᱯᱮ ᱪᱟᱸᱫᱚ ᱩᱛᱟᱹᱨ ᱨᱮᱧ ᱦᱤᱡᱩᱜᱼᱟ ᱟᱫᱚ᱾" ᱦᱮᱸ, ᱟᱫᱚ ᱚᱱᱮ ᱛᱟᱦᱮᱸᱭᱮᱱᱟ ᱠᱤᱱ, ᱛᱟᱦᱮᱸᱭᱮᱱᱟ ᱠᱤᱱ, ᱛᱟᱦᱮᱸᱭᱮᱱᱟ ᱠᱤᱱ᱾ ᱟᱫᱚ ᱯᱮ ᱪᱟᱸᱫᱚ ᱜᱟᱱ ᱨᱮ ᱥᱟᱹᱨᱤ ᱜᱮᱪᱚ ᱩᱱᱤ ᱜᱚᱲᱚᱢ ᱵᱟᱵᱟ ᱢᱟᱭ ᱦᱮᱡ ᱮᱱ᱾ ᱟᱫᱚᱭ ᱢᱮᱛᱟ ᱠᱤᱱ ᱠᱟᱱᱟ, "ᱦᱮᱸᱫᱟᱱᱟ ᱜᱚᱲᱚᱢ, ᱪᱮᱫ ᱞᱮᱠᱟ ᱢᱮᱱᱟᱜ ᱵᱟᱲᱟ ᱵᱮᱱᱟ?" ᱟᱫᱚ ᱠᱚ ᱢᱮᱱᱫᱟ, "ᱦᱮᱸ, ᱚᱠᱚᱭ? ᱜᱚᱲᱚᱢ ᱵᱟ? ᱦᱮᱸ, ᱫᱟ ᱜᱚᱲᱚᱢ ᱵᱟ, ᱟᱹᱰᱤ ᱫᱤᱱᱮᱢ ᱰᱷᱤᱞᱟᱹᱣ ᱠᱮᱫ ᱞᱤᱧᱟᱹ, ᱵᱟᱪᱚᱢ ᱦᱤᱡᱩᱜ ᱠᱟᱱ᱾ ᱱᱚᱜᱼᱚᱭ ᱪᱮᱫ ᱞᱮᱠᱟ ᱢᱮᱱᱟᱜ ᱞᱤᱧᱟᱹ ᱮᱱᱛᱮᱫ? ᱢᱮᱱᱟᱜ ᱫᱚ ᱢᱚᱡᱽ ᱜᱮ ᱢᱮᱱᱟᱜ ᱞᱤᱧᱟᱹ᱾" ᱢᱮᱱᱠᱷᱟᱱ ᱩᱱᱤ ᱯᱤᱞᱪᱩ ᱠᱩᱲᱤ ᱫᱚᱭ ᱢᱮᱱᱫᱟ, "ᱪᱮᱫ ᱤᱧ ᱞᱟᱹᱭᱟᱢᱟ ᱜᱚᱲᱚᱢ ᱵᱟ, ᱟᱨ ᱪᱮᱫ ᱵᱟᱝ ᱤᱧ ᱞᱟᱹᱭᱟᱢ ᱵᱩᱜᱤ ᱵᱟᱹᱲᱤᱡ ᱠᱟᱛᱷᱟ᱾ ᱤᱧ ᱜᱮ ᱢᱚᱡᱽ ᱵᱟᱹᱧ ᱟᱹᱭᱠᱟᱹᱣ ᱮᱫᱟ ᱱᱮᱛᱟᱨ ᱫᱚ, ᱛᱷᱚᱲᱟ ᱫᱤᱱ ᱠᱷᱚᱡ ᱢᱮᱫ ᱠᱚ ᱟᱸᱫᱷᱮᱨ ᱫᱩᱸᱫᱷᱮᱨ ᱤᱧ ᱟᱹᱭᱠᱟᱹᱣᱟ, ᱵᱩᱜᱤᱛᱮ ᱦᱟᱱᱟ ᱱᱟᱣᱟ ᱡᱚᱡᱚᱢ ᱥᱟᱱᱟᱭᱤᱧᱟᱹ ᱟᱨ ᱵᱟᱭ ᱟᱹᱜᱩᱣᱟᱹᱧᱟᱹ᱾ ᱩᱞ ᱪᱟᱴᱱᱤ, ᱡᱚᱡᱚ ᱪᱟᱴᱱᱤ᱾ ᱩᱞ ᱪᱟᱴᱱᱤ, ᱡᱚᱡᱚ ᱪᱟᱴᱱᱤ ᱠᱚ, ᱮᱢᱟᱱ ᱛᱮᱭᱟᱜ ᱪᱟᱴᱟᱠ ᱪᱩᱴᱩᱠ ᱡᱚᱡᱚᱢ ᱥᱟᱱᱟᱭᱮᱭᱟ ᱳ ᱵᱟᱵᱟ᱾ ᱟᱫᱚ ᱦᱮᱸ, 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 ᱟᱹᱜᱩᱣᱟᱭ ᱢᱮᱭᱟ ᱜᱚᱲᱚᱢ ᱠᱚᱲᱟ, ᱚᱱᱛᱮ ᱢᱟᱴᱷᱟ ᱤᱭᱟᱹ ᱠᱚ, ᱵᱤᱞᱤ ᱠᱚ᱾ ᱟᱪᱪᱷᱟ, ᱴᱷᱤᱠ ᱜᱮᱭᱟ᱾ ᱚᱱᱠᱟ ᱚᱱᱠᱟᱛᱮ, ᱚᱱᱠᱟ ᱚᱱᱠᱟᱛᱮ, ᱚᱱᱠᱟ ᱚᱱᱠᱟᱛᱮ ᱛᱟᱦᱮᱸᱭᱮᱱᱟ ᱠᱤᱱ, ᱛᱟᱦᱮᱸᱭᱮᱱᱟ ᱠᱤᱱ, ᱛᱟᱦᱮᱸᱭᱮᱱᱟ ᱠᱤᱱ᱾ ᱢᱮᱱᱠᱷᱟᱱ ᱚᱠᱛᱮ ᱞᱟᱹᱯᱤᱛ ᱨᱮ, ᱚᱠᱛᱮ ᱦᱩᱭᱩᱜ ᱦᱩᱭᱩᱜ ᱛᱮ ᱢᱤᱫᱴᱮᱡ ᱟᱹᱰᱤ ᱵᱷᱟᱹᱜᱽ ᱨᱮᱭᱟᱜ ᱠᱟᱛᱷᱟ, ᱟᱹᱰᱤ ᱦᱟᱦᱟᱲᱟ ᱨᱮᱭᱟᱜ ᱠᱟᱛᱷᱟ, ᱴᱷᱟᱹᱠᱩᱨ ᱡᱤᱭᱟᱜ ᱟᱥᱤᱨᱵᱟᱫᱽ ᱛᱮ, ᱢᱟᱨᱟᱝ ᱵᱩᱨᱩᱣᱟᱜ ᱥᱤᱠᱷᱟᱹᱣ ᱛᱮ ᱥᱟᱹᱨᱤᱜᱮ ᱩᱱᱠᱤᱱ ᱨᱮᱱ ᱢᱤᱫᱴᱮᱡ ᱠᱚᱲᱟ ᱜᱤᱫᱽᱨᱟᱹ ᱦᱩᱭᱱᱟ, ᱡᱷᱮᱸᱴ ᱵᱮᱴᱟ᱾ ᱡᱷᱮᱸᱴ ᱵᱮᱴᱟ᱾ ᱡᱷᱮᱸᱴ ᱵᱮᱴᱟᱭ ᱦᱩᱭᱱᱟ᱾ ᱟᱹᱰᱤ ᱫᱩᱞᱟᱹᱲ, ᱟᱹᱰᱤ ᱡᱚᱛᱚᱱ ᱠᱤᱱ ᱫᱚᱦᱚᱭᱟ᱾ ᱟᱨ ᱢᱮᱛᱟ ᱠᱤᱱᱟᱹᱭ ᱢᱟᱨᱟᱝ ᱵᱩᱨᱩ, ᱤᱭᱟᱹᱭᱟ ᱜᱚᱲᱚᱢ, ᱱᱚᱣᱟ ᱨᱮᱭᱟᱲ ᱫᱤᱱ ᱨᱮᱫᱚ ᱫᱟᱜ ᱩᱨᱜᱩᱢ ᱧᱚᱜ ᱠᱟᱛᱮ ᱜᱮ ᱰᱟᱹᱵᱽᱨᱟᱹᱭ ᱵᱮᱱ, ᱟᱨ ᱫᱷᱩᱲᱤ ᱦᱚᱸ ᱟᱞᱚ ᱵᱮᱱ ᱫᱷᱩᱲᱤ ᱦᱚᱪᱚᱣᱟᱭᱟ᱾ ᱟᱨ ᱩᱱᱤ ᱜᱤᱫᱽᱨᱟᱹ ᱫᱚ ᱵᱩᱜᱤᱛᱮ ᱰᱟᱦᱟᱨ ᱫᱷᱩᱲᱤ ᱠᱚᱨᱮᱭ ᱠᱷᱤᱞᱟᱹᱰᱟᱭ, ᱮᱠᱟᱞᱛᱮ ᱠᱷᱤᱞᱟᱹᱰᱟᱭ, ᱠᱷᱤᱞᱟᱹᱰᱟᱭ᱾ ᱚᱱᱠᱟ ᱚᱱᱠᱟᱛᱮ ᱛᱚᱵᱮ ᱰᱟᱹᱵᱽᱨᱟᱹᱭᱮ ᱵᱮᱱ᱾ ᱟᱨ ᱨᱟᱜᱽ ᱜᱮᱭᱟ ᱠᱚ ᱜᱤᱫᱽᱨᱟᱹ ᱫᱚ, ᱨᱟᱜᱽ ᱠᱷᱟᱡ ᱫᱚ ᱵᱟᱵᱮᱱ ᱞᱟᱹᱞᱟᱹ ᱡᱟᱹᱯᱤᱫᱮᱭᱟ᱾ ᱟᱫᱚ ᱚᱱᱛᱮ ᱩᱢᱤᱭᱟᱹᱠᱤᱱ, ᱰᱟᱹᱵᱽᱨᱟᱹᱭᱮᱭᱟ ᱠᱤᱱ᱾ ᱟᱨ ᱩᱱ ᱡᱚᱠᱷᱟᱡ ᱫᱚ ᱠᱤᱱ ᱞᱟᱡ ᱨᱮᱠᱤᱱ ᱛᱷᱟᱯᱚᱭᱮᱭᱟ, ᱠᱤᱱ ᱛᱷᱟᱯᱚ ᱡᱟᱹᱯᱤᱫᱮᱭᱟ᱾ ᱟᱫᱚ ᱪᱮᱫ ᱞᱮᱠᱟ ᱠᱤᱱ ᱩᱱᱤ ᱜᱤᱫᱽᱨᱟᱹ ᱠᱤᱱ ᱞᱟᱹᱞᱟᱹᱭᱮᱭᱟ, ᱱᱚᱝᱠᱟ ᱠᱤᱱ ᱞᱟᱹᱞᱟᱹᱭᱮᱭᱟ᱾ ᱞᱟ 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 ᱯᱩᱛᱟᱜᱽᱨᱟ ᱞᱟ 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 ᱞᱟ᱾ ᱞᱟ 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 ᱯᱩᱛᱟᱜᱽᱨᱟ ᱞᱟ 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 ᱞᱟ᱾ ᱟᱫᱚ ᱵᱟᱵᱟ ᱚᱱᱮ ᱚᱱᱠᱟ ᱩᱱᱠᱤᱱ ᱫᱚ ᱜᱤᱫᱽᱨᱟᱹ ᱫᱚᱠᱤᱱ ᱞᱟᱹᱞᱟᱹ ᱡᱟᱹᱯᱤᱫᱮᱭᱟ᱾ ᱚᱸᱰᱮ ᱠᱷᱚᱡ ᱜᱮ ᱞᱟᱡ ᱛᱷᱟᱯᱚ, ᱜᱤᱫᱽᱨᱟᱹ ᱞᱟᱡ ᱮᱢ ᱛᱷᱟᱯᱚ ᱞᱮᱠᱷᱟᱡ, ᱟᱨ ᱞᱟᱹ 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 ᱞᱟᱹ, ᱵᱟᱹᱵᱩ ᱫᱚᱭ ᱡᱟᱹᱯᱤᱫ ᱛᱟᱞᱮᱭᱟ, ᱭᱳᱭ, ᱩᱱᱤ ᱜᱤᱫᱽᱨᱟᱹᱭ ᱡᱟᱹᱯᱤᱫ ᱜᱮᱭᱟ᱾ ᱛᱷᱟᱯᱚ ᱠᱮᱫᱮᱭᱟ᱾ ᱦᱮᱸ, ᱡᱟᱹᱯᱤᱫ ᱜᱮᱭᱟᱭ᱾ ᱟᱫᱚ ᱚᱱᱠᱟ ᱠᱤᱱ ᱡᱟᱹᱯᱤᱫᱮᱭᱟ᱾ ᱚᱱᱠᱟ ᱚᱱᱠᱟᱛᱮ, ᱚᱱᱠᱟ ᱚᱱᱠᱟᱛᱮ ᱵᱟᱵᱟ ᱢᱟ ᱪᱟᱸᱫᱚ ᱨᱮᱭᱟᱜ ᱞᱤᱞᱟᱹ ᱥᱟᱹᱨᱤᱜᱮ ᱩᱱᱠᱤᱱ ᱠᱷᱚᱡ ᱮᱭᱟᱭᱴᱤ, ᱮᱭᱟᱭ ᱜᱚᱴᱮᱡ ᱠᱚᱲᱟ, ᱮᱭᱟᱭ ᱜᱚᱴᱮᱡ ᱠᱩᱲᱤ ᱠᱚ ᱦᱩᱭᱮᱱ ᱛᱟᱹᱠᱤᱱᱟ᱾ ᱡᱚᱛᱚ ᱛᱮ ᱠᱚ ᱦᱩᱭᱱᱟ 12᱾ 14 ᱜᱚᱴᱮᱡ᱾ ᱵᱟᱝ? ᱦᱮᱸ, 14 ᱜᱚᱴᱮᱡ᱾ ᱦᱮᱸ, 14ᱴᱤ ᱡᱚᱛᱚ ᱨᱮ 14 ᱜᱚᱴᱮᱡ ᱠᱚ ᱦᱩᱭᱮᱱ ᱛᱟᱹᱠᱤᱱᱟ᱾ ᱛᱚᱵᱮ ᱢᱟ ᱥᱟᱛ ᱠᱩᱲᱤ, ᱥᱟᱛ ᱠᱚᱲᱟ᱾ ᱥᱟᱛ ᱠᱩᱲᱤ, ᱥᱟᱛ ᱠᱚᱲᱟ ᱠᱚ ᱦᱩᱭᱮᱱ ᱛᱟᱹᱠᱤᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱟᱨ ᱟᱹᱰᱤ ᱥᱩᱞᱩᱠ ᱨᱮᱭᱟᱜ ᱠᱟᱛᱷᱟ ᱦᱩᱭᱮᱱ ᱛᱟᱹᱠᱤᱱᱟ ᱠᱚ᱾ ᱟᱫᱚ ᱞᱟᱹᱴᱩ ᱠᱚᱫᱚ ᱚᱱᱛᱮ ᱠᱚ ᱵᱟᱠᱚ ᱞᱟᱹᱴᱩ ᱪᱟᱞᱟᱜ ᱠᱟᱱᱟ, ᱠᱟᱹᱴᱤᱡ ᱠᱚᱫᱚ ᱚᱱᱛᱮ ᱠᱟᱹᱴᱤᱡ ᱧᱚᱜ ᱜᱮ᱾